ᱡᱚᱦᱟᱨ ᱜᱮ, ᱥᱩᱞᱩᱠ ᱥᱤᱝᱜᱟᱨ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ, ᱡᱚᱦᱟᱨ ᱟᱨ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱥᱩᱞᱩᱠ ᱥᱤᱝᱜᱟᱨ ᱪᱮᱱᱮᱞ ᱞᱮᱛᱟᱲ ᱜᱮ ᱟᱵᱚ ᱠᱷᱮᱨᱣᱟᱞ ᱥᱟᱶᱛᱟ ᱨᱮᱱᱟᱜ ᱵᱩᱜᱤ ᱵᱟᱹᱲᱤᱡ ᱠᱟᱛᱷᱟ ᱥᱟᱸᱜᱷᱟᱨ ᱠᱟᱛᱮ ᱠᱷᱮᱨᱣᱟᱞ ᱥᱟᱶᱛᱟ ᱨᱮ ᱥᱩᱠ ᱥᱟᱶᱟᱨ ᱞᱟᱹᱜᱤᱫ ᱞᱮᱛᱟᱲ ᱠᱩᱨᱩᱢᱩᱴᱩ᱾ ᱟᱫᱚ ᱡᱟᱦᱟᱸᱭ ᱠᱚ ᱱᱚᱣᱟ ᱪᱮᱱᱮᱞ ᱵᱟᱵᱚ ᱥᱟᱵᱥᱠᱨᱟᱭᱤᱵ ᱠᱟᱫ ᱛᱟᱵᱚᱱᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ ᱟᱨ ᱵᱮᱞ ᱵᱟᱴᱚᱱ ᱫᱟᱵᱟᱣ ᱛᱚᱨᱟᱭ ᱯᱮ᱾ ᱵᱩᱜᱤ ᱵᱟᱹᱲᱤᱡ ᱠᱟᱛᱷᱟ ᱠᱚᱢᱮᱱᱴ ᱠᱟᱛᱮ ᱵᱟᱲᱟᱭ ᱦᱚᱪᱚᱧ ᱯᱮ ᱟᱨ ᱥᱟᱱᱟᱢ ᱠᱚᱴᱷᱮᱱ ᱱᱚᱣᱟ ᱵᱷᱤᱰᱤᱭᱳ ᱯᱟᱥᱱᱟᱣ ᱞᱟᱹᱜᱤᱫ ᱥᱮᱭᱟᱨ ᱛᱟᱵᱚᱱ ᱯᱮ᱾ ᱟᱨ ᱛᱮᱦᱮᱧᱟᱜ ᱚᱱᱠᱟ ᱞᱮᱠᱟᱱ ᱥᱟᱸᱫᱮᱥ ᱫᱚ ᱦᱩᱭᱩᱜ ᱠᱟᱱᱟ ᱡᱮ ᱟᱵᱚ ᱱᱚᱣᱟ ᱫᱤᱥᱚᱢ ᱨᱮ, ᱞᱟᱹᱭᱢᱟ ᱥᱤᱧᱚᱛ ᱫᱤᱥᱚᱢ ᱟᱨ ᱵᱟᱝ ᱱᱚᱣᱟ ᱡᱮᱜᱮᱛ ᱨᱮ ᱡᱟᱦᱟᱸ ᱡᱟᱦᱟᱸ ᱴᱚᱴᱷᱟ ᱨᱮᱜᱮ ᱢᱮᱱᱟᱜ ᱟᱠᱟᱫ ᱵᱚᱱ, ᱱᱟᱱᱟ ᱦᱩᱱᱟᱹᱨ ᱴᱚᱴᱷᱟ ᱨᱮ ᱱᱟᱱᱟ ᱦᱩᱱᱟᱹᱨ ᱮᱴᱟᱜ ᱡᱟᱹᱛ ᱠᱚ ᱟᱵᱚ ᱪᱮᱛᱟᱱ ᱨᱮ ᱱᱟᱦᱟᱪᱟᱨ, ᱥᱳᱥᱚᱱ ᱥᱟᱥᱚᱱ ᱠᱚ ᱪᱟᱞᱟᱣᱮᱫᱼᱟ᱾ ᱟᱵᱚ ᱢᱟᱹᱱᱢᱤ ᱞᱮᱠᱟ ᱢᱟᱹᱱᱢᱤ ᱢᱮᱫ ᱛᱮ ᱵᱟᱠᱚ ᱵᱮᱸᱜᱮᱫ ᱟᱵᱚᱱ ᱠᱟᱱᱟ᱾ ᱟᱫᱚ ᱪᱮᱫᱟᱜ ᱱᱚᱝᱠᱟ ᱦᱩᱭᱩᱜ ᱠᱟᱱᱟ? ᱟᱵᱚᱣᱟᱜ ᱡᱩᱢᱤᱫ ᱪᱮᱫᱟᱜ ᱵᱟᱝ ᱦᱩᱭᱩᱜ ᱠᱟᱱᱟ? ᱟᱨ ᱚᱠᱟ ᱡᱩᱢᱤᱫ ᱫᱚ ᱟᱵᱚ ᱠᱷᱮᱨᱣᱟᱞ ᱥᱟᱶᱛᱟ ᱨᱮᱱᱟᱜ ᱡᱟᱭᱡᱩᱜᱽ ᱡᱩᱢᱤᱫ ᱛᱮᱭᱟᱨ ᱫᱟᱲᱮᱭᱟᱜᱼᱟ, ᱚᱱᱠᱟᱱᱟᱜ ᱢᱤᱫᱴᱟᱝ ᱫᱤᱥ ᱦᱩᱫᱤᱥ ᱥᱮ ᱫᱤᱥᱟᱹᱧ ᱩᱫᱩᱜ ᱟᱵᱚᱱᱟ ᱱᱚᱣᱟ ᱵᱷᱤᱰᱤᱭᱳ ᱛᱟᱞᱟᱛᱮ᱾ ᱢᱟ ᱮᱱᱠᱷᱟᱱ ᱟᱫᱚ ᱵᱟᱝ ᱵᱤᱞᱚᱢ ᱠᱟᱛᱮ ᱞᱚᱜᱚᱱ ᱵᱚᱱ ᱮᱛᱚᱦᱚᱵ ᱞᱮᱜᱮ᱾ ᱱᱤᱭᱟᱹ ᱢᱟᱲᱟᱝ ᱵᱷᱤᱰᱤᱭᱳ ᱨᱮ ᱟᱵᱚᱣᱟᱜ ᱫᱷᱚᱨᱚᱢ ᱥᱮ ᱞᱟᱭᱼᱞᱟᱠᱪᱟᱨ ᱥᱮᱵᱟ ᱥᱮᱨᱣᱟ ᱡᱩᱢᱤᱫ ᱵᱟᱝᱛᱮ ᱡᱟᱦᱟᱸ ᱵᱟᱹᱲᱤᱡ ᱪᱤᱛᱟᱹᱨ ᱧᱮᱞᱚᱜ ᱠᱟᱱᱟ, ᱚᱱᱟ ᱠᱚ ᱞᱟᱹᱭ ᱨᱮᱱᱟᱜ ᱠᱟᱛᱷᱟ ᱱᱟᱥᱮᱭᱟᱜ ᱤᱧ ᱨᱚᱲ ᱛᱟᱨᱟ ᱞᱮᱜᱼᱟ᱾ ᱛᱚ ᱴᱷᱤᱠ ᱟᱵᱚ ᱱᱟᱦᱟᱜ ᱵᱚᱱ ᱧᱮᱞᱮᱜᱼᱟ ᱡᱮ ᱫᱤᱥᱚᱢ ᱯᱟᱠᱟᱲ ᱡᱟᱦᱟᱸ ᱨᱮᱜᱮ ᱟᱵᱚ ᱟᱹᱫᱤᱵᱟᱹᱥᱤ ᱠᱷᱮᱨᱣᱟᱞ ᱠᱚ ᱢᱮᱱᱟᱜ ᱟᱠᱟᱫ ᱵᱚᱱᱟ, ᱥᱟᱱᱟᱢ ᱯᱟᱠᱟᱲ ᱨᱮᱜᱮ ᱟᱵᱚ ᱵᱚᱱ ᱨᱚᱰᱚᱡ ᱦᱚᱪᱚᱜ ᱠᱟᱱᱟ, ᱠᱚᱪᱞᱚᱱ ᱦᱚᱪᱚᱜ ᱠᱟᱱᱟ, ᱱᱟᱦᱟᱪᱟᱨ ᱦᱚᱪᱚᱜ ᱠᱟᱱᱟ, ᱵᱮᱤᱡᱽᱡᱚᱛ ᱦᱚᱪᱚᱜ ᱠᱟᱱᱟ᱾ ᱢᱮᱱᱠᱷᱟᱱ ᱟᱵᱚ ᱮᱱᱛᱮ ᱨᱮᱦᱚᱸ ᱡᱩᱢᱤᱫ ᱫᱟᱲᱮ ᱵᱟᱝᱵᱚᱱ ᱛᱮᱭᱟᱨ ᱫᱟᱲᱮᱭᱟᱜ ᱠᱟᱱᱟ ᱚᱱᱟ ᱵᱤᱨᱩᱫᱽ ᱨᱮ ᱞᱟᱹᱲᱦᱟᱹᱭ ᱞᱟᱹᱜᱤᱫ᱾ ᱡᱟᱦᱟᱸ ᱛᱤᱱ ᱨᱮᱜᱮ ᱟᱵᱚᱣᱟᱜ ᱡᱩᱢᱤᱫ ᱫᱟᱲᱮ ᱵᱚᱱ ᱛᱮᱭᱟᱨ ᱞᱟᱹᱜᱤᱫᱚᱜ ᱠᱟᱱᱟ, ᱩᱱ ᱨᱮᱜᱮ ᱱᱟᱱᱟ ᱦᱩᱱᱟᱹᱨ ᱵᱟᱦᱱᱟ ᱠᱟᱛᱮᱫ ᱟᱵᱚ ᱪᱮᱛᱟᱱ ᱨᱮ ᱞᱚᱞᱚ ᱦᱟᱛᱟᱝᱤᱭᱟᱹ ᱠᱚᱣᱟᱜ ᱜᱚᱲᱚ ᱢᱮᱱᱟᱜᱼᱟ ᱢᱮᱱ ᱠᱟᱛᱮ ᱟᱵᱚᱣᱟᱜ ᱡᱩᱢᱤᱫ ᱠᱚ ᱨᱟᱹᱯᱩᱫᱮᱫ ᱛᱟᱵᱚᱱᱟ᱾ ᱛᱚ ᱟᱵᱚᱣᱟᱜ ᱡᱩᱢᱤᱫ ᱢᱟ ᱞᱟᱹᱠᱛᱤ ᱠᱟᱱ ᱜᱮᱭᱟ᱾ ᱟᱵᱚ ᱵᱟᱧᱪᱟᱣᱚᱜ ᱞᱟᱹᱜᱤᱫ, ᱟᱵᱚᱣᱟᱜ ᱦᱚᱠ ᱟᱹᱭᱫᱟᱹᱨ ᱧᱟᱢ ᱞᱟᱹᱜᱤᱫ᱾ ᱛᱚ ᱮᱸᱰᱮᱠᱷᱟᱱ ᱟᱵᱚ ᱵᱚᱱ ᱵᱟᱲᱟᱭ ᱜᱮᱭᱟ ᱡᱮ ᱡᱩᱢᱤᱫ ᱜᱮ ᱫᱟᱲᱮ ᱟᱨ ᱫᱟᱲᱮ ᱜᱮ ᱫᱷᱚᱱ᱾ ᱛᱚ ᱚᱱᱟ ᱡᱩᱢᱤᱫ ᱟᱹᱜᱩᱭᱟᱵᱚᱱ ᱪᱤᱠᱟᱹᱛᱮ ᱟᱵᱚ ᱠᱷᱮᱨᱣᱟᱞ ᱥᱟᱶᱛᱟ ᱨᱮ? ᱟᱨ ᱪᱮᱫ ᱠᱟᱱᱟ ᱚᱱᱟ ᱡᱩᱢᱤᱫ ᱫᱟᱲᱮ ᱟᱨ ᱪᱤᱠᱟᱹ ᱛᱮᱵᱚᱱ ᱡᱩᱢᱤᱫ ᱫᱟᱲᱮᱭᱟᱜᱼᱟ? ᱛᱚ ᱱᱚᱣᱟ ᱵᱚᱱ ᱧᱮᱞᱟ ᱟᱵᱚ ᱱᱤᱛ ᱱᱚᱣᱟ ᱵᱷᱤᱰᱤᱭᱳ ᱛᱟᱞᱟᱛᱮ᱾ ᱛᱚ ᱧᱮᱞ ᱞᱮᱵᱚᱱ ᱡᱮ ᱮᱴᱟᱜ ᱮᱴᱟᱜ ᱡᱟᱦᱟᱸ ᱛᱤᱱᱟᱹᱜ ᱡᱩᱢᱤᱫ, ᱡᱟᱦᱟᱸ ᱡᱟᱦᱟᱸ ᱡᱩᱢᱤᱫ ᱠᱚᱫᱚ ᱥᱚᱝᱜᱚᱴᱷᱚᱱ ᱛᱟᱞᱟᱛᱮ ᱦᱩᱭᱩᱜ ᱠᱟᱱᱟ, ᱚᱠᱟ ᱫᱚ ᱥᱟᱢᱟᱡᱤᱠ ᱥᱚᱝᱜᱚᱴᱷᱚᱱ, ᱚᱠᱟ ᱫᱚ ᱨᱟᱡᱽᱱᱳᱭᱛᱤᱠ ᱥᱚᱝᱜᱚᱴᱷᱚᱱ, ᱱᱚᱝᱠᱟ ᱟᱹᱰᱤ ᱞᱮᱠᱟᱱ ᱥᱮᱵᱟ ᱥᱚᱝᱜᱚᱴᱷᱚᱱ ᱠᱚ ᱢᱮᱱᱟᱜᱼᱟ᱾ ᱢᱮᱱᱠᱷᱟᱱ ᱚᱱᱟ ᱠᱚ ᱥᱚᱝᱜᱚᱴᱷᱚᱱ ᱛᱟᱞᱟᱛᱮ ᱡᱟᱦᱟᱸ ᱡᱩᱢᱤᱫ ᱦᱩᱭᱩᱜ ᱠᱟᱱᱟ, ᱚᱱᱟ ᱫᱚ ᱦᱚᱭᱛᱳ ᱡᱟᱦᱟᱸ ᱛᱤᱱᱟᱹᱜ ᱫᱤᱱ ᱚᱱᱟ ᱥᱚᱝᱜᱚᱴᱷᱚᱱ ᱪᱟᱞᱟᱜᱼᱟ ᱥᱮ ᱪᱟᱞᱟᱣ ᱫᱟᱲᱮᱭᱟᱜ ᱠᱚ ᱛᱟᱵᱚᱱᱟᱠᱚ, ᱤᱱᱟᱹᱜ ᱫᱤᱱ ᱜᱮ ᱚᱱᱟ ᱡᱩᱢᱤᱫ ᱛᱟᱦᱮᱱᱟ᱾ ᱢᱮᱱᱠᱷᱟᱱ ᱚᱱᱟ ᱡᱩᱢᱤᱫ ᱨᱮ ᱥᱟᱱᱟᱢ ᱠᱚᱫᱚ ᱵᱟᱠᱚ ᱥᱮᱞᱮᱫ ᱫᱟᱲᱮᱭᱟᱜᱼᱟ᱾ ᱟᱵᱚ ᱠᱷᱮᱨᱣᱟᱞ ᱥᱟᱶᱛᱟ ᱨᱮᱱ ᱥᱟᱱᱟᱢ ᱠᱚ ᱚᱱᱟ ᱥᱚᱝᱜᱚᱴᱷᱚᱱ ᱨᱮ ᱥᱮ ᱚᱱᱟ ᱥᱮᱵᱟ ᱠᱟᱹᱢᱤ ᱨᱮ ᱵᱟᱠᱚ ᱥᱮᱞᱮᱫ ᱫᱟᱲᱮᱭᱟᱜᱼᱟ᱾ ᱢᱮᱱᱠᱷᱟᱱ ᱤᱧ ᱛᱮᱦᱮᱧ ᱡᱟᱦᱟᱸ ᱡᱩᱢᱤᱫ ᱨᱮᱱᱟᱜ ᱠᱟᱛᱷᱟᱧ ᱞᱟᱹᱭᱮᱜᱼᱟ, ᱚᱱᱟ ᱡᱩᱢᱤᱫ ᱫᱚ ᱟᱵᱚ ᱠᱷᱮᱨᱣᱟᱞ ᱥᱟᱶᱛᱟ ᱨᱮᱱ ᱡᱟᱦᱟᱸ ᱛᱤᱱ ᱫᱤᱱ ᱱᱚᱣᱟ ᱠᱷᱮᱨᱣᱟᱞ ᱥᱟᱶᱛᱟ ᱛᱟᱦᱮᱱᱟ, ᱡᱟᱦᱟᱸ ᱛᱤᱱ ᱫᱤᱱ ᱟᱵᱚ ᱟᱹᱫᱤᱵᱟᱹᱥᱤ ᱵᱚ ᱛᱟᱦᱮᱱᱟ, ᱩᱱᱟᱹᱜ ᱫᱤᱱ ᱚᱱᱟ ᱡᱩᱢᱤᱫ ᱛᱟᱦᱮᱱᱟ᱾ ᱛᱚ ᱚᱱᱟ ᱡᱩᱢᱤᱫ ᱫᱚ ᱦᱩᱭᱩᱜ ᱠᱟᱱᱟ ᱡᱮ ᱫᱷᱚᱨᱚᱢ, ᱥᱮᱵᱟ ᱥᱮᱨᱣᱟ ᱨᱮᱭᱟᱜ ᱡᱩᱢᱤᱫ᱾ ᱟᱵᱚ ᱡᱟᱦᱟᱸ ᱛᱤᱱᱟᱹᱜ ᱜᱮ ᱡᱟᱹᱛᱤ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱫᱷᱚᱨᱚᱢ ᱜᱩᱴ ᱨᱮᱱ ᱦᱚᱲ ᱢᱮᱱᱟᱜ ᱠᱚᱣᱟ, ᱩᱱᱠᱩ ᱧᱮᱞ ᱠᱚ ᱛᱟᱵᱚᱱ ᱯᱮ, ᱮᱴᱟᱜ ᱥᱟᱱᱟᱢᱟᱜ ᱥᱚᱝᱜᱚᱴᱷᱚᱱ ᱠᱚᱨᱮ ᱠᱚ ᱛᱟᱦᱮᱱ ᱠᱟᱱ ᱨᱮᱦᱚᱸ, ᱚᱱᱟ ᱠᱚᱨᱮ ᱵᱮᱯᱮᱜᱮᱫ ᱛᱟᱦᱮᱱ ᱠᱟᱱ ᱨᱮᱦᱚᱸ, ᱢᱮᱱᱢᱟ ᱥᱟᱢᱟᱡᱤᱠ ᱥᱚᱝᱜᱚᱴᱷᱚᱱ, ᱨᱟᱡᱽᱱᱳᱭᱛᱤᱠ ᱥᱚᱝᱜᱚᱴᱷᱚᱱ, ᱮᱢᱟᱱ ᱫᱷᱚᱨᱢᱤᱭᱚ ᱥᱚᱝᱜᱚᱴᱷᱚᱱ, ᱥᱟᱱᱟᱢᱟᱜ ᱨᱮᱜᱮ ᱵᱮᱯᱮᱜᱮᱫ ᱛᱟᱦᱮᱱ ᱠᱟᱱ ᱨᱮᱦᱚᱸ, ᱫᱷᱟᱹᱨᱛᱤ ᱛᱟᱞᱟᱨᱮ ᱟᱠᱚᱣᱟᱜ ᱢᱤᱫᱴᱟᱝ ᱡᱩᱢᱤᱫ ᱫᱟᱲᱮ ᱠᱚ ᱥᱚᱫᱚᱨ ᱫᱟᱲᱮᱭᱟᱜ ᱠᱟᱱᱟ᱾ ᱟᱨ ᱚᱱᱟ ᱫᱚ ᱦᱩᱭᱩᱜ ᱠᱟᱱᱟ ᱫᱷᱚᱨᱚᱢ ᱡᱩᱢᱤᱫ᱾ ᱫᱷᱚᱨᱚᱢ ᱡᱩᱢᱤᱫ ᱫᱚ ᱱᱚᱝᱠᱟᱱ ᱠᱟᱱᱟ ᱡᱮ ᱡᱟᱦᱟᱸ ᱫᱷᱚᱨᱚᱢ ᱨᱤᱡ ᱦᱚᱲ ᱠᱟᱱᱟᱭ, ᱡᱟᱦᱟᱸ ᱡᱟᱹᱛᱤ ᱜᱩᱴ ᱨᱤᱡ ᱦᱚᱲ ᱠᱟᱱᱟᱭ, ᱟᱫᱚ ᱩᱱᱤ ᱚᱱᱮ ᱡᱮ ᱢᱤᱫ ᱥᱟᱶᱛᱮ ᱵᱚᱸᱜᱟ ᱵᱩᱨᱩ, ᱢᱤᱫ ᱥᱟᱶᱛᱮ ᱟᱠᱚᱣᱟᱜ ᱞᱟᱭᱼᱞᱟᱠᱪᱟᱨ ᱥᱮᱵᱟ, ᱩᱱᱠᱩ ᱢᱤᱫ ᱞᱮᱠᱟᱛᱮ ᱟᱨ ᱢᱤᱫ ᱚᱠᱛᱚ ᱨᱮᱠᱚ ᱠᱚᱨᱟᱣ ᱫᱟᱲᱮᱭᱟᱜ ᱠᱟᱱᱟ᱾ ᱚᱱᱟ ᱦᱚᱛᱮᱡ ᱛᱮ ᱟᱠᱚ ᱫᱤᱥᱚᱢ ᱡᱟᱠ ᱨᱮᱱᱟᱜ ᱢᱤᱫᱴᱟᱝ ᱡᱩᱢᱤᱫ, ᱟᱨ ᱚᱱᱟ ᱫᱚ ᱦᱩᱭᱩᱜ ᱠᱟᱱᱟ ᱱᱮᱥᱱᱟᱞ, ᱤᱱᱴᱟᱨᱱᱮᱥᱱᱟᱞ ᱪᱷᱮᱛᱨᱚ ᱨᱮ ᱚᱱᱟ ᱡᱩᱢᱤᱫ ᱞᱟᱹᱭ ᱠᱟᱛᱮᱫ ᱟᱨ ᱵᱟᱝ ᱞᱟᱹᱭ ᱠᱟᱛᱮᱫ ᱨᱮᱦᱚᱸ ᱥᱚᱫᱚᱨᱚᱜ ᱠᱟᱱᱟ᱾ ᱛᱚ ᱟᱵᱚᱣᱟᱜ ᱚᱱᱟ ᱱᱮᱥᱱᱟᱞ, ᱤᱱᱴᱟᱨᱱᱮᱥᱱᱟᱞ ᱡᱩᱢᱤᱫ ᱟᱹᱜᱩᱭ ᱞᱟᱹᱜᱤᱫ ᱠᱷᱟᱱ ᱟᱵᱚ ᱠᱷᱮᱨᱣᱟᱞ ᱥᱟᱶᱛᱟ ᱨᱮᱱᱟᱜ ᱥᱮᱵᱟ ᱥᱮᱨᱣᱟ, ᱫᱷᱚᱨᱚᱢ ᱠᱚᱨᱚᱢ ᱠᱟᱹᱢᱤ ᱦᱚᱨᱟ ᱠᱚ ᱢᱤᱫ ᱟᱨ ᱢᱤᱫ ᱥᱟᱶᱛᱮ ᱦᱩᱭᱩᱜ ᱞᱟᱹᱠᱛᱤ ᱠᱟᱱᱟ᱾ ᱧᱮᱞ ᱛᱟᱵᱚᱱ ᱯᱮ, ᱱᱚᱰᱮ ᱟᱵᱚᱣᱟᱜ ᱪᱮᱫ ᱞᱮᱠᱟᱨᱮ ᱡᱩᱢᱤᱫ ᱨᱟᱹᱯᱩᱫᱚᱜ ᱠᱟᱱᱟ, ᱚᱱᱟ ᱱᱟᱥᱮ ᱤᱧ ᱞᱟᱹᱭ ᱜᱮ᱾ ᱡᱮ ᱟᱵᱚ ᱦᱚᱸᱜᱼᱚᱭ ᱴᱚᱴᱷᱟ ᱡᱟᱹᱱᱤ ᱥᱮᱵᱟ ᱥᱮᱨᱣᱟ ᱵᱚᱸᱜᱟ ᱵᱩᱨᱩ ᱠᱚᱵᱚᱱ ᱯᱟᱨᱚᱢᱮᱜᱼᱟ, ᱥᱮ ᱴᱚᱴᱷᱟ ᱡᱟᱹᱱᱤ ᱡᱟᱦᱟᱸ ᱟᱵᱚᱣᱟᱜ ᱫᱷᱚᱨᱚᱢ ᱨᱟᱯᱟᱪᱟᱜ ᱠᱚ ᱢᱮᱱᱟᱜ ᱟᱠᱟᱫᱟ, ᱚᱱᱟ ᱠᱷᱟᱹᱛᱤᱨ ᱴᱚᱴᱷᱟ ᱡᱟᱹᱱᱤ ᱵᱟᱦᱟ, ᱥᱚᱦᱨᱟᱭ ᱟᱨ ᱢᱟᱜ ᱢᱚᱬᱮ, ᱠᱟᱨᱟᱢ ᱟᱨ ᱫᱟᱸᱥᱟᱭ ᱮᱢᱟᱱ ᱡᱟᱦᱟᱱᱟᱜ ᱵᱚᱸᱜᱟ ᱵᱩᱨᱩ ᱠᱚ ᱟᱵᱚ ᱢᱤᱫ ᱥᱟᱶᱛᱮ ᱵᱟᱵᱚ ᱵᱚᱸᱜᱟ ᱵᱩᱨᱩᱜ ᱠᱟᱱ ᱠᱷᱟᱹᱛᱤᱨ, ᱥᱮ ᱫᱷᱚᱨᱚᱢ ᱦᱚᱸ ᱥᱟᱱᱟᱢ ᱴᱚᱴᱷᱟ ᱢᱤᱫ ᱫᱷᱚᱨᱚᱢ ᱧᱩᱛᱩᱢ ᱵᱟᱵᱚ ᱞᱟᱹᱭᱮᱫ ᱠᱷᱟᱹᱛᱤᱨ, ᱟᱵᱚ ᱱᱚᱣᱟ ᱡᱮᱜᱮᱛ ᱨᱮ ᱟᱵᱚᱣᱟᱜ ᱡᱩᱢᱤᱫ ᱵᱟᱵᱚ ᱥᱚᱫᱚᱨ ᱫᱟᱲᱮᱭᱟᱜ ᱠᱟᱱᱟ᱾ ᱢᱮᱱᱫᱚ ᱤᱱᱴᱟᱨᱱᱮᱥᱱᱟᱞ ᱡᱩᱢᱤᱫ, ᱱᱮᱥᱱᱟᱞ ᱤᱱᱴᱟᱨᱱᱮᱥᱱᱟᱞ ᱞᱮᱵᱮᱞ ᱨᱮ ᱡᱩᱢᱤᱫ ᱵᱟᱝ ᱥᱚᱫᱚᱨᱚᱜ ᱠᱟᱱᱟ᱾ ᱡᱟᱦᱟᱸ ᱫᱚ ᱮᱴᱟᱜ ᱠᱚᱫᱚ ᱚᱱᱠᱟᱱᱟᱜ ᱡᱩᱢᱤᱫ ᱠᱚ ᱥᱚᱫᱚᱨ ᱫᱟᱲᱮᱭᱟᱜ ᱠᱟᱱᱟ ᱟᱞᱜᱟ ᱛᱮᱜᱮ᱾ ᱡᱮᱞᱮᱠᱟ ᱡᱟᱦᱟᱸᱭ ᱡᱟᱹᱛᱤ ᱥᱮ ᱫᱷᱚᱨᱚᱢ ᱜᱩᱴ ᱨᱤᱡ ᱦᱚᱲ ᱢᱤᱫ ᱥᱟᱶᱛᱮ ᱱᱚᱣᱟ ᱡᱩᱫᱤ ᱡᱮᱜᱮᱛ ᱡᱟᱠ ᱢᱤᱫ ᱢᱟᱦᱟ ᱨᱮᱠᱚ ᱵᱚᱸᱜᱟ ᱵᱩᱨᱩᱭᱮᱫᱟ, ᱮᱸᱰᱮᱠᱷᱟᱱ ᱠᱚ ᱵᱩᱡᱽ ᱫᱟᱲᱮᱭᱟᱜ ᱠᱟᱱᱟ ᱡᱮ ᱱᱩᱱᱟᱹᱜ ᱜᱟᱱ ᱚᱱᱟ ᱡᱟᱹᱛᱤ ᱥᱮ ᱫᱷᱚᱨᱚᱢ ᱨᱤᱡ ᱦᱚᱲ ᱛᱮᱦᱮᱧ ᱫᱚᱠᱚ ᱵᱚᱸᱜᱟ ᱵᱩᱨᱩᱜ ᱠᱟᱱᱟ᱾ ᱟᱫᱚ ᱛᱮᱦᱮᱧ ᱫᱚ ᱥᱟᱱᱟᱢ ᱠᱚ ᱚᱱᱟ ᱨᱮᱠᱚ ᱥᱮᱞᱮᱫ ᱠᱟᱛᱮ ᱨᱟᱹᱥᱠᱟᱹ ᱨᱚᱢᱚᱡᱮᱜᱼᱟ ᱠᱚ᱾ ᱟᱨ ᱚᱱᱟ ᱢᱤᱫ ᱫᱚ ᱦᱩᱭᱩᱜ ᱠᱟᱱᱟ ᱩᱱᱠᱩᱣᱟᱜ ᱨᱟᱹᱥᱠᱟᱹ ᱨᱚᱢᱚᱡᱽ ᱦᱚᱸ ᱡᱚᱢᱚᱠ ᱥᱟᱺᱦᱤᱡ ᱦᱩᱭᱩᱜ ᱠᱟᱱᱟ, ᱟᱨ ᱵᱟᱨ ᱫᱚ ᱦᱩᱭᱩᱜ ᱠᱟᱱᱟ ᱩᱱᱠᱩᱣᱟᱜ ᱡᱩᱢᱤᱫ ᱫᱟᱲᱮ ᱫᱤᱥᱚᱢ ᱛᱟᱞᱟᱨᱮ ᱥᱚᱫᱚᱨᱚᱜ ᱠᱟᱱᱟ᱾ ᱢᱮᱱᱠᱷᱟᱱ ᱟᱵᱚ ᱟᱹᱫᱤᱵᱟᱹᱥᱤ ᱠᱷᱮᱨᱣᱟᱞ ᱦᱚᱲ ᱠᱚᱢᱟ ᱱᱟᱱᱟ ᱦᱩᱱᱟᱹᱨ ᱚᱠᱛᱚ ᱨᱮ ᱟᱵᱚ ᱦᱚᱸᱜᱼᱚᱭ ᱥᱮᱵᱟ ᱥᱮᱨᱣᱟ ᱵᱚ ᱠᱟᱹᱢᱤᱭᱮᱫ ᱛᱟᱵᱚᱣᱟ, ᱢᱤᱫ ᱫᱷᱚᱨᱚᱢ ᱨᱤᱡ ᱦᱚᱲ, ᱢᱤᱫ ᱡᱟᱹᱛᱤ ᱨᱤᱡ ᱦᱚᱲ, ᱢᱤᱫ ᱞᱟᱭᱼᱞᱟᱠᱪᱟᱨ ᱨᱤᱡ ᱦᱚᱲ᱾ ᱟᱫᱚ ᱮᱸᱰᱮᱠᱷᱟᱱ ᱟᱵᱚᱣᱟᱜ ᱱᱮᱥᱱᱟᱞ ᱤᱱᱴᱟᱨᱱᱮᱥᱱᱟᱞ ᱠᱟᱛᱷᱟ ᱨᱮᱱᱟᱜ ᱢᱟ ᱥᱟᱺᱜᱤᱧ ᱠᱟᱛᱷᱟ ᱠᱟᱱᱟ, ᱴᱚᱞᱟ ᱯᱟᱲᱟ ᱨᱮᱦᱚᱸ ᱱᱚᱣᱟ ᱡᱩᱢᱤᱫ ᱵᱟᱝ ᱧᱮᱞᱚᱜᱚᱜ ᱠᱟᱱᱟ᱾ ᱛᱟᱦᱚᱞᱮ ᱩᱱᱠᱩ ᱦᱚᱲ ᱟᱨ ᱮᱴᱟᱜ ᱮᱴᱟᱜ ᱡᱟᱦᱟᱸ ᱞᱟᱹᱭᱛᱮ, ᱟᱵᱚ ᱩᱛᱱᱟᱹᱜ ᱞᱟᱹᱭᱛᱮ ᱥᱮ ᱡᱟᱦᱟᱱᱟᱜ ᱦᱚᱠ ᱟᱹᱭᱫᱟᱹᱨ ᱞᱟᱹᱭᱛᱮ ᱡᱩᱢᱤᱫ ᱡᱩᱫᱤᱢ ᱦᱚᱦᱚ ᱟᱠᱚᱣᱟ, ᱛᱚ ᱚᱸᱰᱮ ᱥᱟᱱᱟᱢ ᱦᱚᱲᱟᱜ ᱥᱩᱨᱩᱜ ᱢᱟ ᱥᱚᱢᱵᱷᱚᱵ ᱜᱮ ᱵᱟᱝ ᱠᱟᱱᱟ᱾ ᱠᱟᱨᱚᱱ ᱴᱚᱞᱟ ᱯᱟᱲᱟ ᱨᱮ ᱡᱩᱫᱤ ᱮᱯᱮᱨᱦᱮᱸᱰᱮᱡ ᱛᱟᱦᱮᱱᱟ, ᱢᱤᱢᱤᱫᱴᱟᱝ ᱟᱵᱚᱣᱟᱜ ᱡᱟᱦᱟᱸ ᱫᱷᱚᱨᱚᱢ ᱵᱚ ᱞᱟᱹᱭᱮᱜᱼᱟ, ᱢᱤᱫ ᱫᱷᱚᱨᱚᱢ ᱠᱟᱱᱟ, ᱮᱱᱛᱮ ᱨᱮᱦᱚᱸ ᱡᱚᱠᱷᱚᱱ ᱵᱟᱨᱭᱟ ᱯᱮᱭᱟ ᱫᱷᱚᱨᱚᱢ ᱠᱟᱛᱷᱟ ᱵᱚᱱ ᱞᱟᱹᱭᱮᱜᱼᱟ, ᱛᱟᱦᱚᱞᱮ ᱠᱷᱟᱱ ᱩᱱᱠᱩ ᱦᱚᱲ ᱚᱱᱟ ᱦᱚᱠ ᱟᱹᱭᱫᱟᱹᱨ ᱨᱮ ᱥᱮ ᱟᱵᱚᱣᱟᱜ ᱚᱱᱟ ᱡᱟᱦᱟᱸ ᱱᱟᱦᱟᱪᱟᱨ ᱨᱮᱭᱟᱜ ᱵᱤᱨᱩᱫᱽ ᱨᱮ ᱡᱩᱢᱤᱫ ᱡᱚᱠᱷᱚᱱ ᱵᱚᱱ ᱰᱟᱠᱮᱜᱼᱟ, ᱩᱱ ᱦᱚᱸ ᱟᱫᱚ ᱩᱱᱠᱩ ᱦᱚᱲ ᱠᱚᱫᱚ ᱵᱟᱠᱚ ᱥᱩᱨᱩᱜ ᱠᱟᱱᱟ᱾ ᱛᱟᱦᱚᱞᱮ ᱦᱚᱸᱜᱼᱚᱭ ᱡᱮ ᱮᱯᱮᱨᱦᱮᱸᱰᱮᱡ ᱛᱟᱦᱮᱸ ᱤᱫᱤᱜ ᱠᱟᱱ ᱜᱮᱭᱟ, ᱡᱟᱦᱟᱸ ᱦᱚᱛᱮᱡ ᱛᱮ ᱡᱩᱢᱤᱫ ᱵᱟᱝ ᱛᱮᱭᱟᱨᱚᱜ ᱠᱟᱱᱟ᱾ ᱛᱚ ᱚᱱᱟ ᱡᱩᱢᱤᱫ ᱦᱩᱭᱩᱜ ᱠᱟᱱᱟ ᱡᱚᱛᱚ ᱠᱷᱚᱱ ᱥᱚᱨᱮᱥ ᱟᱨ ᱡᱚᱛᱚ ᱠᱷᱚᱱ ᱫᱟᱲᱮᱭᱟᱱᱟᱜ ᱡᱩᱢᱤᱫ, ᱡᱟᱦᱟᱸ ᱫᱚ ᱥᱟᱱᱟᱢ ᱠᱚ ᱵᱟᱝ ᱡᱩᱢᱤᱫ ᱠᱟᱛᱮ ᱨᱮᱦᱚᱸ ᱡᱟᱭᱡᱩᱜᱽ ᱡᱩᱢᱤᱫ ᱵᱚᱱ ᱥᱚᱫᱚᱨ ᱫᱟᱲᱮᱭᱟᱜᱼᱟ᱾ ᱡᱮᱞᱮᱠᱟ ᱟᱵᱚ ᱦᱚᱸᱜᱼᱚᱭ ᱡᱮᱢᱚᱱ ᱟᱵᱚᱣᱟᱜ ᱵᱟᱦᱟ, ᱥᱚᱦᱨᱟᱭ ᱥᱮ ᱡᱟᱦᱟᱸ ᱵᱚᱸᱜᱟ ᱵᱩᱨᱩ ᱠᱚ, ᱥᱮᱵᱟ ᱥᱮᱨᱣᱟ ᱠᱚ ᱢᱮᱱᱟᱜ ᱟᱠᱟᱫ ᱛᱟᱵᱚᱣᱟ, ᱚᱱᱟ ᱡᱩᱫᱤ ᱢᱤᱫ ᱥᱟᱶᱛᱮ, ᱢᱤᱫ ᱞᱮᱠᱟ ᱟᱨ ᱢᱤᱫ ᱚᱠᱛᱚ ᱨᱮᱵᱚᱱ ᱠᱚᱨᱟᱣᱟ, ᱮᱸᱰᱮᱠᱷᱟᱱ ᱡᱟᱦᱟᱸᱭ ᱟᱵᱚ ᱠᱚ ᱨᱮᱱ ᱦᱚᱲ ᱦᱚᱯᱚᱱ ᱠᱚ ᱡᱟᱦᱟᱸᱭ ᱡᱟᱦᱟᱸ ᱨᱮᱜᱮ ᱢᱮᱱᱟᱜ ᱟᱠᱟᱫ ᱠᱚ, ᱮᱱᱛᱮ ᱟᱫᱚ ᱤᱱᱟᱹ ᱦᱤᱞᱳᱜ ᱵᱚᱱ ᱢᱟᱱᱟᱣ ᱠᱷᱟᱱ ᱫᱤᱥᱚᱢ ᱡᱟᱠ, ᱫᱷᱟᱹᱨᱛᱤ ᱡᱟᱠ ᱦᱚᱲ ᱠᱚ ᱵᱟᱰᱟᱭ ᱫᱟᱲᱮᱭᱟᱜᱼᱟ, ᱛᱮᱦᱮᱧ ᱫᱚ ᱟᱹᱫᱤᱵᱟᱹᱥᱤ ᱠᱚᱣᱟᱜ ᱥᱮ ᱥᱟᱱᱛᱟᱲ ᱠᱚᱣᱟᱜ ᱱᱚᱣᱟ ᱯᱟᱨᱟᱵᱽ ᱠᱟᱱᱟ᱾ ᱟᱨ ᱟᱹᱰᱤ ᱡᱟᱠ ᱡᱚᱢᱚᱠ ᱠᱚ ᱢᱟᱱᱟᱣ ᱠᱮᱜᱼᱟ᱾ ᱧᱮᱞᱚᱜᱼᱟ ᱠᱷᱮᱨᱣᱟᱞ ᱥᱟᱶᱛᱟ ᱨᱮᱱᱟᱜ ᱱᱩᱱᱟᱹᱜ ᱱᱟᱯᱟᱭ ᱟᱪᱟᱨ ᱵᱮᱣᱦᱟᱨ, ᱞᱟᱭᱼᱞᱟᱠᱪᱟᱨ ᱟᱨ ᱮᱱᱮᱡ ᱥᱮᱨᱮᱧ ᱠᱚ ᱱᱩᱱᱟᱹᱜ ᱢᱚᱡᱽ ᱵᱩᱡᱷᱟᱹᱜᱼᱟ, ᱡᱟᱦᱟᱸ ᱫᱚ ᱧᱮᱞ ᱛᱮᱠᱚ ᱦᱟᱦᱟᱲᱟᱜᱚᱜᱼᱟ᱾ ᱟᱫᱚ ᱱᱚᱣᱟ ᱫᱷᱚᱨᱚᱢ ᱡᱩᱢᱤᱫ ᱥᱮ ᱫᱷᱚᱨᱚᱢ ᱥᱮᱵᱟ ᱥᱮᱨᱣᱟ ᱡᱩᱢᱤᱫ ᱱᱚᱝᱠᱟᱱ ᱢᱤᱫᱴᱟᱝ ᱡᱩᱢᱤᱫ ᱠᱟᱱᱟ, ᱡᱟᱦᱟᱸ ᱫᱚ ᱥᱟᱵ ᱠᱟᱜ ᱢᱟ, ᱡᱟᱦᱟᱸ ᱥᱚᱦᱨᱟᱭᱚᱜᱼᱟ ᱵᱚ ᱥᱮ ᱥᱚᱦᱨᱟᱭ ᱵᱚ ᱢᱟᱱᱟᱣᱮᱫᱼᱟ᱾ ᱛᱚ ᱢᱤᱫ ᱥᱟᱶ ᱛᱮᱵᱚ ᱥᱚᱦᱨᱟᱭ ᱞᱮᱱᱠᱷᱟᱱ ᱥᱟᱱᱟᱢ ᱠᱟᱹᱢᱤᱭᱟᱹ ᱠᱚ, ᱟᱵᱚᱨᱮᱱ ᱚᱯᱷᱤᱥ ᱟᱫᱟᱞᱚᱛ, ᱥᱠᱩᱞ ᱠᱚᱞᱮᱡᱽ ᱠᱚᱨᱮ ᱡᱟᱦᱟᱸᱭ ᱠᱚ ᱠᱟᱹᱢᱤ ᱠᱟᱱ ᱛᱟᱵᱚ, ᱟᱨ ᱵᱟᱝ ᱠᱷᱮᱛ ᱜᱚᱴ ᱨᱮ ᱡᱟᱦᱟᱸ ᱜᱩᱛᱤ ᱠᱟᱹᱲᱢᱤ ᱠᱚ ᱠᱟᱹᱢᱤ ᱠᱟᱱ ᱛᱟᱵᱚ, ᱥᱟᱱᱟᱢ ᱠᱚᱜᱮ ᱤᱱᱟᱹ ᱦᱤᱞᱳᱜ ᱫᱚ ᱪᱷᱩᱴᱤ ᱵᱚ ᱦᱟᱛᱟᱣ ᱫᱟᱲᱮᱭᱟᱜᱼᱟ, ᱥᱮ ᱪᱷᱩᱴᱤ ᱮᱢᱚᱜ ᱛᱮᱦᱚᱸ ᱠᱚ ᱵᱚᱲᱦᱮᱜᱼᱟ᱾ ᱠᱟᱨᱚᱱ ᱚᱱᱮ ᱡᱮ ᱢᱤᱫ ᱢᱟᱦᱟ ᱨᱮᱜᱮ ᱥᱚᱦᱨᱟᱭ, ᱢᱤᱫ ᱢᱟᱦᱟ ᱨᱮᱜᱮ ᱵᱟᱦᱟ, ᱢᱤᱫ ᱢᱟᱦᱟ ᱨᱮᱜᱮ, ᱢᱤᱫ ᱥᱟᱶ ᱛᱮᱜᱮ ᱢᱟᱜ ᱢᱚᱬᱮ ᱮᱢᱟᱱ ᱠᱚ᱾ ᱟᱨ ᱡᱩᱫᱤ ᱦᱤᱴᱟᱹᱝ ᱡᱷᱤᱲᱟᱹᱝ ᱛᱟᱦᱮᱱ ᱠᱷᱟᱱ ᱢᱟ ᱥᱚᱨᱠᱟᱨ ᱪᱷᱩᱴᱤ ᱦᱚᱸ ᱵᱟᱭ ᱮᱢᱟ ᱵᱚᱣᱟ᱾ ᱠᱟᱨᱚᱱ ᱟᱵᱚᱣᱟᱜ ᱚᱱᱮᱧ ᱞᱟᱹᱭ ᱠᱮᱫ ᱢᱟᱲᱟᱝ ᱵᱷᱤᱰᱤᱭᱳ ᱨᱮᱜᱮ ᱡᱮ ᱜᱚᱴᱟ ᱯᱷᱟᱹᱜᱩᱱ ᱪᱟᱸᱫᱚ ᱡᱩᱫᱤ ᱵᱚᱱ ᱵᱟᱦᱟᱜ ᱠᱷᱟᱱ, ᱟᱫᱚ ᱥᱚᱨᱠᱟᱨ ᱠᱤ ᱵᱟᱛᱟᱣᱟᱭ ᱡᱮ ᱜᱚᱴᱟ ᱯᱷᱟᱹᱜᱩᱱ ᱪᱟᱸᱫᱚ ᱜᱮ ᱵᱟᱦᱟ ᱨᱮᱭᱟᱜ ᱪᱷᱩᱴᱤ? ᱥᱮ ᱥᱚᱦᱨᱟᱭ ᱪᱟᱸᱫᱚ ᱜᱚᱴᱟ ᱥᱚᱦᱨᱟᱭ ᱵᱚᱱ ᱥᱚᱦᱨᱟᱭᱚᱜ ᱠᱷᱟᱱ ᱥᱚᱨᱠᱟᱨ ᱪᱮᱫ ᱵᱟᱛᱟᱣᱟ ᱡᱮ ᱜᱚᱴᱟ ᱥᱚᱦᱨᱟᱭ ᱪᱟᱸᱫᱚ ᱪᱷᱩᱴᱤ? ᱥᱮ ᱱᱚᱝᱠᱟ ᱡᱩᱫᱤ ᱦᱤᱴᱟᱹᱝ ᱡᱷᱤᱲᱟᱹᱝ ᱡᱟᱦᱟᱸ ᱦᱤᱞᱳᱜ ᱜᱮᱵᱚ ᱢᱚᱱᱮᱭᱟ, ᱤᱱᱟᱹ ᱦᱤᱞᱳᱜ ᱡᱩᱫᱤ ᱵᱚᱱ ᱯᱟᱨᱚᱢ ᱠᱷᱟᱱ, ᱟᱵᱚᱣᱟᱜ ᱥᱮᱵᱟ ᱥᱮᱨᱣᱟ ᱵᱚᱱ ᱯᱟᱨᱚᱢ ᱠᱷᱟᱱ, ᱥᱟᱶᱛᱟ ᱨᱮᱱ ᱦᱚᱲ ᱦᱚᱸ ᱵᱮᱥ ᱧᱚᱜ ᱫᱚ ᱵᱟᱠᱚ ᱵᱩᱡᱷᱟᱹᱣᱟ ᱜᱚᱨᱚᱵᱽ ᱥᱟᱺᱦᱤᱡ ᱫᱚ, ᱟᱨ ᱥᱚᱨᱠᱟᱨ ᱦᱚᱸ ᱥᱟᱨᱦᱟᱣ ᱛᱮᱭᱟᱜ ᱥᱮ ᱪᱷᱩᱴᱤ ᱮᱢᱚᱜ ᱛᱮᱭᱟᱜ ᱪᱮᱫ ᱜᱮ ᱵᱟᱝ ᱛᱟᱦᱮᱱ ᱛᱟᱭᱟ᱾ ᱟᱨ ᱚᱱᱟ ᱞᱮᱠᱟᱛᱮ ᱱᱟᱦᱟᱜ ᱵᱚᱱ ᱧᱮᱞᱮᱫ ᱜᱮᱭᱟ ᱟᱵᱚ ᱫᱤᱥᱚᱢ ᱨᱮ ᱡᱮ ᱥᱚᱨᱠᱟᱨ ᱥᱮ ᱚᱱᱠᱟᱱ ᱡᱟᱦᱟᱸᱭ ᱟᱵᱚᱣᱟᱜ ᱠᱷᱮᱨᱣᱟᱞ ᱞᱟᱭᱼᱞᱟᱠᱪᱟᱨ ᱥᱮ ᱟᱵᱚᱣᱟᱜ ᱫᱷᱚᱨᱚᱢ ᱠᱚᱨᱚᱢ ᱥᱟᱨᱦᱟᱣ ᱥᱟᱱᱟᱭᱮ ᱠᱷᱟᱱ, ᱟᱫᱚ ᱚᱱᱠᱟ ᱞᱮᱠᱟ ᱫᱚ ᱵᱟᱭ ᱥᱟᱨᱦᱟᱣ ᱫᱟᱲᱮᱭᱟᱵᱚᱱ ᱠᱟᱱᱟ, ᱥᱮ ᱚᱱᱠᱟ ᱞᱮᱠᱟ ᱫᱚ ᱟᱵᱚᱣᱟᱜ ᱵᱟᱠᱚ ᱥᱟᱨᱦᱟᱣ ᱫᱟᱲᱮᱭᱟᱛᱟᱵᱚᱱ ᱠᱟᱱᱟ, ᱡᱟᱦᱟᱸ ᱫᱚ ᱟᱵᱚᱣᱟᱜ ᱡᱟᱭᱡᱩᱜᱽ ᱞᱮᱠᱟ ᱟᱵᱚᱣᱟᱜ ᱠᱷᱮᱨᱣᱟᱞ ᱥᱟᱶᱛᱟ ᱨᱮ ᱧᱮᱞᱚᱜᱼᱟ᱾ ᱡᱮᱞᱮᱠᱟ ᱥᱟᱨᱦᱟᱣ ᱥᱟᱱᱟᱭᱮᱫ ᱠᱚ ᱠᱷᱟᱱ ᱴᱟᱢᱟᱠ ᱛᱩᱢᱫᱟᱜ ᱫᱷᱩᱛᱤ ᱥᱟᱹᱲᱤ ᱛᱮ ᱟᱵᱚᱣᱟᱜ ᱮᱱᱮᱡ ᱥᱮᱨᱮᱧ ᱠᱚ ᱥᱟᱨᱦᱟᱣᱮᱫ ᱛᱟᱵᱚᱣᱟ᱾ ᱟᱫᱚ ᱱᱚᱣᱟ ᱢᱟ ᱤᱱᱠᱩ ᱜᱮ ᱥᱟᱨᱦᱟᱣ ᱠᱚ ᱧᱟᱢ ᱠᱮᱫ, ᱡᱟᱦᱟᱸᱭ ᱠᱚᱠᱚ ᱫᱚᱱ ᱠᱩᱪᱩᱲ ᱵᱟᱲᱟᱭ ᱠᱟᱱ, ᱮᱴᱟᱜ ᱠᱚᱢᱟ ᱥᱮ ᱟᱵᱚᱣᱟᱜ ᱠᱷᱮᱨᱣᱟᱞ ᱥᱟᱶᱛᱟ ᱨᱮᱱᱟᱜ ᱮᱴᱟᱜ ᱠᱚᱢᱟ ᱱᱚᱣᱟ ᱵᱟᱠᱚ ᱧᱟᱢ ᱞᱮᱜᱼᱟ᱾ ᱢᱮᱱᱠᱷᱟᱱ ᱟᱵᱚᱣᱟᱜ ᱡᱩᱫᱤ ᱢᱤᱫ ᱥᱟᱶᱛᱮ ᱱᱚᱣᱟ ᱫᱷᱚᱨᱚᱢ ᱠᱚᱨᱚᱢ ᱥᱮᱵᱟ ᱥᱮᱨᱣᱟ ᱨᱮᱭᱟᱜ ᱠᱟᱹᱢᱤ ᱦᱩᱭᱩᱜᱼᱟ, ᱮᱸᱰᱮᱠᱷᱟᱱ ᱥᱚᱨᱠᱟᱨ ᱡᱩᱫᱤ ᱚᱱᱟ ᱥᱟᱨᱦᱟᱣ ᱥᱟᱱᱟᱭᱮᱭᱟ, ᱟᱨ ᱪᱮᱫᱟᱜ ᱵᱟᱝ ᱥᱟᱨᱦᱟᱣ ᱢᱟ ᱞᱟᱹᱠᱛᱤ ᱠᱟᱱ ᱜᱮᱭᱟ, ᱛᱚ ᱩᱱᱤ ᱤᱱᱟᱹ ᱦᱤᱞᱳᱜ ᱥᱟᱱᱟᱢ ᱠᱚ ᱪᱷᱩᱴᱤ ᱮᱢᱚᱜ ᱛᱮ ᱵᱚᱲᱦᱮᱜᱼᱟ, ᱡᱮᱞᱮᱠᱟ ᱮᱴᱟᱜ ᱮᱴᱟᱜ ᱡᱟᱹᱛ ᱫᱷᱚᱨᱚᱢ ᱨᱤᱡ ᱦᱚᱲ ᱠᱚ ᱚᱱᱟ ᱪᱷᱩᱴᱤ ᱠᱚ ᱞᱟᱵᱷᱮᱫ ᱛᱟᱠᱚᱣᱟ᱾ ᱛᱚ ᱚᱱᱟ ᱞᱟᱹᱭᱛᱮ ᱟᱵᱚᱣᱟᱜ ᱡᱟᱦᱟᱸ ᱡᱩᱢᱤᱫ, ᱡᱟᱭᱡᱩᱜᱽ ᱨᱮᱱᱟᱜ ᱡᱩᱢᱤᱫ ᱞᱟᱹᱜᱤᱫ ᱟᱨ ᱱᱮᱥᱱᱟᱞ ᱫᱚ ᱵᱟᱝ, ᱤᱱᱴᱟᱨᱱᱮᱥᱱᱟᱞ ᱡᱩᱢᱤᱫ ᱫᱚ ᱦᱩᱭᱩᱜ ᱠᱟᱱᱟ ᱟᱵᱚᱣᱟᱜ ᱠᱷᱮᱨᱣᱟᱞ ᱥᱟᱶᱛᱟ ᱨᱮᱱᱟᱜ ᱫᱷᱚᱨᱚᱢ ᱠᱚᱨᱚᱢ, ᱞᱟᱭᱼᱞᱟᱠᱪᱟᱨ, ᱥᱮᱵᱟ ᱥᱮᱨᱣᱟ ᱛᱟᱞᱟᱛᱮ ᱡᱩᱢᱤᱫ᱾ ᱟᱨ ᱚᱱᱟ ᱡᱩᱢᱤᱫ ᱱᱚᱝᱠᱟᱱ ᱡᱩᱢᱤᱫ ᱫᱟᱲᱮ ᱠᱟᱱᱟ, ᱡᱟᱦᱟᱸ ᱫᱚ ᱟᱵᱚ ᱵᱟᱝᱵᱚᱱ ᱠᱚᱭ ᱨᱮᱦᱚᱸ ᱟᱵᱚᱣᱟᱜ ᱦᱚᱠ ᱟᱹᱭᱫᱟᱹᱨ ᱥᱚᱨᱠᱟᱨ ᱮᱢᱚᱜ ᱛᱮ ᱵᱚᱲᱦᱮᱜᱼᱟ᱾ ᱟᱫᱚ ᱱᱤᱭᱟᱹ ᱛᱮᱦᱮᱧ ᱞᱮᱠᱟ ᱫᱚ ᱱᱤᱱ ᱫᱷᱟᱹᱨᱤᱡ ᱜᱮ᱾ ᱥᱟᱱᱟᱢ ᱠᱚ ᱡᱚᱦᱟᱨ, ᱫᱩᱞᱟᱹᱲ ᱛᱷᱩᱢᱤᱧ ᱪᱟᱞ ᱟᱯᱮ ᱠᱟᱱᱟ᱾ ᱟᱨ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣᱮᱫ ᱛᱟᱵᱚᱣᱟ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱟᱨ ᱥᱟᱵᱥᱠᱨᱟᱭᱤᱵ ᱛᱟᱵᱚᱱ ᱯᱮ ᱱᱚᱣᱟ ᱪᱮᱱᱮᱞ, ᱵᱮᱞ ᱟᱭᱠᱚᱱ ᱴᱤᱯᱟᱹᱣ ᱛᱚᱨᱟᱭ ᱯᱮ᱾ ᱟᱨ ᱥᱩᱞᱩᱠ ᱥᱮᱸᱜᱮᱞ ᱪᱮᱱᱮᱞ ᱟᱵᱚ ᱠᱷᱮᱨᱣᱟᱞ ᱥᱟᱶᱛᱟ ᱨᱮᱱᱟᱜ ᱥᱩᱠ ᱥᱮᱸᱜᱮᱞ ᱟᱹᱜᱩ ᱨᱮ ᱨᱤᱠᱟᱹ ᱢᱮᱱᱟᱭᱟ᱾ ᱥᱟᱱᱟᱢ ᱠᱚ ᱧᱮᱞ ᱠᱟᱛᱮᱫ, ᱟᱸᱡᱚᱢ ᱠᱟᱛᱮᱫ ᱟᱨ ᱞᱟᱭᱤᱠ ᱠᱚᱢᱮᱱᱴ ᱠᱟᱛᱮᱫ ᱜᱚᱲᱚ ᱮᱢᱟᱭ ᱛᱟᱵᱚᱱ ᱯᱮ᱾ ᱢᱟ ᱮᱱᱠᱷᱟᱱ᱾